ᱤᱧ ᱜᱮ ᱨᱚᱜᱷᱩᱱᱟᱛᱷ ᱦᱮᱢᱵᱨᱚᱢ᱾ ᱛᱮᱦᱮᱧ ᱟᱯᱮ ᱡᱷᱚᱛᱚ ᱦᱚᱲ ᱞᱟᱹᱜᱤᱫ ᱢᱤᱫᱴᱤᱡ ᱟᱸᱡᱚᱢᱟᱱ ᱞᱮᱠᱟᱱ ᱠᱟᱛᱷᱟ ᱟᱹᱜᱩ ᱠᱟᱛᱮ ᱤᱧ ᱦᱮᱡ ᱟᱠᱟᱱᱟ᱾ ᱡᱷᱚᱛᱚ ᱦᱚᱲ ᱫᱷᱮᱭᱟᱱ ᱥᱚᱦᱚᱠᱟᱨᱮ ᱟᱸᱡᱚᱢ ᱛᱟᱵᱚᱱ ᱯᱮ᱾ ᱛᱚ ᱟᱯᱮ ᱡᱟᱦᱟᱸᱭ ᱠᱚ ᱱᱤᱛᱚᱜ ᱯᱷᱮᱥᱵᱩᱠ, ᱥᱳᱥᱟᱞ ᱢᱤᱰᱤᱭᱟ ᱯᱮ ᱤᱭᱩᱡᱽ ᱮᱫᱟ, ᱢᱤᱫᱴᱤᱡ ᱡᱤᱱᱤᱥ ᱧᱮᱞ ᱫᱟᱲᱮᱭᱟᱜ ᱠᱟᱱᱟ ᱡᱮ ᱦᱟᱲᱟᱢ ᱡᱟᱢᱟᱭ ᱠᱚ ᱦᱟᱨᱟ ᱨᱟᱠᱟᱵ ᱠᱩᱲᱤ ᱜᱤᱫᱽᱨᱟᱹ᱾ ᱦᱚᱞᱟ ᱢᱟᱦᱟᱸᱫᱮᱨ ᱤᱧ ᱦᱚᱧ ᱧᱮᱞ ᱞᱮᱜᱼᱟ᱾ ᱟᱫᱚ ᱢᱤᱫᱴᱤᱡ ᱠᱩᱠᱞᱤ ᱤᱧᱟᱹᱜ ᱢᱚᱱᱮ ᱨᱮ ᱨᱟᱠᱟᱵ ᱮᱱᱟ, ᱚᱠᱟ ᱠᱤ ᱦᱩᱭᱩᱜ ᱠᱟᱱᱟ, ᱤᱧ ᱡᱷᱚᱛᱚ ᱦᱚᱲ ᱴᱷᱮᱱ, ᱢᱟᱱᱮ ᱡᱷᱚᱛᱚ ᱟᱯᱮ ᱴᱷᱮᱱ, ᱢᱟᱱᱮ ᱚᱱᱟ ᱠᱩᱠᱞᱤ ᱨᱮᱱᱟᱜ ᱛᱮᱞᱟ ᱟᱯᱮ ᱴᱷᱮᱱ ᱡᱷᱚᱛᱚ ᱦᱚᱲ ᱴᱷᱮᱱ ᱥᱚᱫᱚᱨ ᱞᱟᱹᱜᱤᱫ ᱤᱧ ᱠᱷᱚᱡᱚᱜ ᱠᱟᱱᱟ᱾ ᱮᱠᱪᱩᱭᱮᱞᱤ ᱟᱯᱮ ᱦᱚᱸ ᱩᱭᱦᱟᱹᱨ ᱛᱟᱵᱚᱱ ᱯᱮ ᱡᱮ ᱱᱚᱣᱟ ᱛᱤᱱᱟᱹᱜ ᱡᱷᱟᱹᱞ ᱥᱟᱹᱨᱤ ᱠᱟᱛᱷᱟ ᱠᱟᱱᱟ ᱟᱨ ᱛᱤᱱᱟᱹᱜ ᱡᱷᱟᱹᱞ ᱫᱚ ᱮᱲᱮ ᱠᱟᱛᱷᱟ ᱠᱟᱱᱟ ᱢᱮᱱᱛᱮ᱾ ᱛᱚ ᱢᱤᱫᱴᱤᱡ ᱠᱚᱲᱟ ᱜᱤᱫᱽᱨᱟᱹ ᱥᱚᱯᱷᱚᱞᱚᱜ ᱞᱟᱹᱜᱤᱫ ᱛᱮ, ᱥᱟᱠᱥᱮᱥᱚᱜ ᱞᱟᱹᱜᱤᱫ ᱛᱮ, ᱴᱟᱠᱟ ᱯᱩᱭᱥᱟᱹ ᱟᱨᱡᱟᱣ ᱠᱟᱛᱮ ᱚᱲᱟᱜ ᱫᱩᱣᱟᱹᱨ ᱜᱟᱹᱰᱤ ᱢᱚᱴᱚᱨ ᱡᱷᱚᱛᱚᱣᱟᱜ ᱛᱮᱭᱟᱨ ᱞᱟᱹᱜᱤᱫ ᱛᱮ ᱛᱤᱱᱟᱹᱜ ᱫᱤᱱ ᱞᱟᱜᱟᱣᱟᱭ ᱠᱟᱱᱟ? ᱟᱹᱰᱤ ᱫᱤᱱ ᱞᱟᱜᱟᱣᱟᱭ ᱠᱟᱱᱟ᱾ ᱛᱚ ᱡᱚᱠᱷᱚᱱ ᱡᱩᱣᱟᱹᱱᱚᱜ ᱠᱟᱱᱟᱭ, 18, 20, 22, 25 ᱵᱚᱪᱷᱚᱨ ᱨᱮᱜᱮ ᱡᱩᱣᱟᱹᱱᱚᱜ ᱠᱟᱱᱟᱭ᱾ ᱛᱮᱬᱩ ᱡᱟᱦᱟᱸ ᱛᱤᱥᱚᱜ ᱡᱩᱣᱟᱹᱱᱚᱜ ᱠᱟᱱᱟ, 20-25 ᱵᱚᱪᱷᱚᱨ ᱨᱮ ᱡᱟᱦᱟᱸ ᱛᱤᱨᱮ ᱠᱚ, ᱢᱟᱱᱮ, ᱵᱟᱹᱦᱩ ᱯᱟᱱᱛᱮ ᱠᱚ ᱪᱟᱞᱟᱜ ᱠᱟᱱᱟ ᱠᱤ ᱠᱩᱲᱤ ᱜᱤᱫᱽᱨᱟᱹ ᱧᱮᱧᱮᱞ ᱠᱚ ᱪᱟᱞᱟᱜ ᱠᱟᱱᱟ, ᱚᱲᱟᱜ ᱠᱷᱚᱱ ᱠᱚ ᱩᱰᱩᱠᱚᱜ ᱠᱟᱱᱟ, ᱯᱩᱭᱞᱩ ᱠᱩᱲᱤ ᱜᱤᱫᱽᱨᱟᱹ ᱚᱲᱟᱜ ᱯᱟᱦᱴᱟ ᱨᱤᱱ ᱡᱟᱦᱟᱸ ᱛᱤᱱᱟᱹᱜ ᱜᱮ ᱜᱟᱨᱰᱤᱭᱟᱱᱥ ᱢᱮᱱᱟᱜ ᱠᱚᱣᱟ, ᱟᱯᱟᱛ ᱢᱮᱱᱟᱜ ᱠᱚᱣᱟ, ᱮᱸᱜᱟᱛ ᱢᱮᱱᱟᱜ ᱠᱚᱣᱟ, ᱩᱱᱠᱩ ᱠᱚ ᱠᱩᱞᱤ ᱠᱟᱱᱟ ᱡᱮ ᱦᱩᱭᱩᱜ ᱠᱟᱱᱟ ᱠᱚᱲᱟ ᱜᱤᱫᱽᱨᱟᱹ ᱪᱮᱫ ᱮ ᱪᱤᱠᱟᱹᱭᱟ, ᱛᱤᱱᱟᱹᱜ ᱮ ᱟᱨᱡᱟᱣᱮᱫᱼᱟ, ᱪᱮᱫ ᱢᱮᱱᱟᱜ ᱛᱟᱠᱚᱣᱟ, ᱪᱮᱫ ᱵᱟᱝᱟ, ᱥᱚᱨᱠᱟᱨ ᱠᱟᱹᱢᱤ ᱠᱟᱹᱢᱤ ᱠᱟᱱᱟᱭ ᱥᱮ ᱵᱟᱝᱟ, ᱚᱱᱠᱟ ᱠᱚ ᱠᱩᱠᱞᱤ ᱠᱟᱱᱟ᱾ ᱮᱠᱡᱮᱠᱴᱞᱤ ᱡᱟᱦᱟᱸᱭ ᱠᱩᱲᱤ ᱜᱤᱫᱽᱨᱟᱹ ᱟᱡ ᱵᱟᱵᱟ ᱜᱮ ᱦᱩᱰᱤᱧ ᱦᱩᱰᱤᱧ ᱠᱷᱚᱱ ᱡᱚᱱᱢᱚ ᱠᱟᱛᱮ ᱞᱩᱞᱩ ᱵᱟᱹᱪᱩ ᱛᱮ ᱦᱟᱨᱟᱭᱮ ᱛᱮ, ᱛᱷᱚᱲᱤᱱᱟ ᱡᱟᱦᱟᱸᱭᱟᱜ ᱛᱤ ᱨᱮᱜᱮ ᱥᱮᱯᱮᱧ, ᱢᱟᱱᱮ ᱫᱟᱠᱷᱚᱞ ᱜᱚᱫ ᱠᱟᱭᱟ, ᱚᱱᱟ ᱢᱟ ᱥᱚᱢᱵᱷᱚᱵ ᱢᱟ ᱵᱟᱝᱟ ᱥᱮ᱾ ᱱᱤᱦᱟᱹᱛᱤ ᱟᱡ ᱦᱚᱸᱭ ᱯᱟᱱᱛᱮᱭᱟ ᱡᱮ ᱦᱩᱭᱩᱜ ᱠᱟᱱᱟ, ᱵᱟᱝᱟ ᱠᱚᱲᱟ ᱜᱤᱫᱽᱨᱟᱹ ᱪᱮᱫ ᱮ ᱪᱤᱠᱟᱹᱭᱮᱫᱼᱟ, ᱪᱮᱫ ᱵᱟᱝᱟ, ᱜᱟᱯᱟ ᱠᱩᱲᱤ ᱜᱤᱫᱽᱨᱟᱹ ᱥᱩᱠ ᱨᱮ ᱥᱟᱱᱛᱤ ᱨᱮ ᱫᱚᱦᱚ ᱫᱟᱲᱮᱭᱟᱭ ᱥᱮ ᱵᱟᱝᱟ, ᱢᱤᱫ ᱪᱩᱯᱩᱫ ᱡᱚᱢᱟᱜ ᱮ ᱮᱢ ᱫᱟᱲᱮᱭᱟᱭ ᱥᱮ ᱵᱟᱝᱟ, ᱡᱷᱚᱛᱚ ᱟᱯᱟᱛ ᱜᱮᱠᱚ ᱩᱭᱦᱟᱹᱨᱟ᱾ ᱴᱷᱤᱠ ᱜᱮᱭᱟ, ᱠᱩᱲᱤ ᱜᱤᱫᱽᱨᱟᱹ ᱟᱯᱟᱛ ᱦᱚᱸ ᱩᱭᱦᱟᱹᱨ ᱠᱚ ᱴᱷᱤᱠ ᱜᱮ ᱛᱟᱠᱚᱣᱟ᱾ ᱛᱚ ᱥᱚᱯᱷᱚᱞᱚᱜ ᱞᱟᱹᱜᱤᱫ ᱛᱮ, ᱴᱟᱠᱟ ᱯᱩᱭᱥᱟᱹ ᱟᱨᱡᱟᱣ ᱞᱟᱹᱜᱤᱫ ᱛᱮ, ᱚᱲᱟᱜ ᱫᱩᱣᱟᱹᱨ ᱜᱟᱹᱰᱤ ᱜᱷᱚᱲᱟ ᱞᱟᱹᱜᱤᱫ ᱛᱮ ᱱᱤᱦᱟᱹᱛᱤ ᱦᱩᱭᱩᱜ ᱠᱟᱱᱟ ᱥᱚᱢᱚᱭ ᱢᱟ ᱞᱟᱜᱟᱜ ᱜᱮᱭᱟ, ᱚᱠᱛᱚ ᱢᱟ ᱞᱟᱜᱟᱜ ᱜᱮᱭᱟ ᱥᱮ᱾ ᱛᱚ ᱚᱱᱟᱜᱮ ᱦᱚᱞᱟ ᱠᱚᱲᱟ ᱫᱚ ᱦᱩᱭᱩᱜ ᱠᱟᱱᱟ 45-50 ᱵᱚᱪᱷᱚᱨ ᱨᱤᱱᱤᱡ ᱟᱨ ᱠᱩᱲᱤ ᱜᱤᱫᱽᱨᱟᱹ ᱫᱚ ᱦᱟᱨᱟ ᱨᱟᱠᱟᱵ ᱠᱩᱲᱤ ᱜᱤᱫᱽᱨᱟᱹ᱾ ᱥᱳ ᱟᱹᱰᱤ ᱩᱛᱟᱹᱨ ᱦᱚᱲ ᱟᱹᱰᱤ ᱩᱛᱟᱹᱨ ᱠᱟᱛᱷᱟ ᱠᱚ ᱠᱚᱢᱮᱱᱴ ᱟᱠᱟᱫᱼᱟ, ᱧᱮᱞ ᱦᱚᱸᱧ ᱧᱮᱞᱮᱫ ᱜᱮ ᱛᱟᱦᱮᱸᱫ᱾ ᱛᱚ ᱛᱤᱱᱟᱹᱜ ᱜᱟᱱ ᱵᱮᱵᱟᱹᱲᱤᱡ ᱦᱚᱸᱠᱚ ᱠᱚᱢᱮᱱᱴ ᱟᱠᱟᱫ ᱜᱮᱭᱟ, ᱟᱹᱰᱤ ᱡᱳᱨ ᱠᱚ ᱤᱭᱟᱹ ᱟᱠᱟᱫ ᱜᱮᱭᱟ᱾ ᱛᱮᱬᱩ ᱩᱱᱠᱩ ᱦᱚᱲ ᱨᱤᱭᱮᱞᱤᱴᱤ ᱫᱚ ᱵᱩᱡᱷᱟᱹᱣ ᱞᱟᱹᱜᱤᱫ ᱵᱟᱠᱚ ᱪᱮᱥᱴᱟᱭᱮᱫᱼᱟ᱾ ᱨᱤᱭᱮᱞᱤᱴᱤ ᱵᱩᱡᱷᱟᱹᱣ ᱞᱟᱹᱜᱤᱫ ᱵᱟᱠᱚ ᱪᱮᱥᱴᱟᱭᱮᱫᱼᱟ᱾ ᱢᱟᱱᱮ ᱡᱮ ᱡᱚᱠᱷᱚᱱ ᱢᱤᱫᱴᱤᱡ ᱠᱩᱲᱤ ᱜᱤᱫᱽᱨᱟᱹᱭ ᱟᱯᱟᱛ ᱱᱤᱡᱮ ᱟᱡ ᱥᱚᱯᱷᱚᱞ ᱥᱟᱠᱥᱮᱥᱚᱜ ᱞᱟᱹᱜᱤᱫ ᱛᱮ ᱩᱱᱤ ᱦᱚᱸ 45-50 ᱵᱚᱪᱷᱚᱨ ᱜᱮ ᱞᱟᱜᱟᱣ ᱠᱟᱣᱫᱮᱭᱟ᱾ ᱛᱚ ᱡᱮᱛᱮ ᱵᱮᱲᱮ ᱠᱩᱲᱤ ᱜᱤᱫᱽᱨᱟᱹ ᱞᱟᱹᱜᱤᱫ ᱡᱟᱶᱟᱭ ᱧᱮᱞ ᱞᱮ ᱩᱰᱩᱠᱚᱜ ᱠᱟᱱᱟ, ᱵᱟᱝ ᱡᱟᱶᱟᱭ ᱧᱮᱞᱮᱫ ᱠᱚᱣᱟ, ᱡᱟᱶᱟᱭ ᱴᱷᱮᱱ ᱟᱡ ᱚᱱᱟ ᱡᱤᱱᱤᱥ ᱧᱮᱞ ᱞᱟᱹᱜᱤᱫ ᱮ ᱠᱷᱚᱡᱚᱜ ᱠᱟᱱᱟ, ᱚᱠᱟ ᱠᱤ ᱱᱤᱡᱮ ᱟᱡ 45-50 ᱵᱚᱪᱷᱚᱨᱮ ᱠᱚᱢᱟᱣ ᱠᱟᱜᱼᱟᱭ᱾ ᱥᱳ, ᱢᱤᱫᱴᱤᱡ ᱡᱤᱱᱤᱥ, ᱛᱚ ᱚᱱᱟ ᱠᱷᱟᱹᱛᱤᱨ ᱛᱮᱜᱮ ᱡᱟᱦᱟᱸᱭ ᱜᱮ ᱪᱟᱹᱠᱨᱤ ᱧᱚᱜ ᱠᱟᱜᱼᱟᱭ, ᱡᱟᱦᱟᱸᱭ ᱜᱮ ᱚᱲᱟᱜ ᱫᱩᱣᱟᱹᱨ, ᱴᱟᱠᱟ ᱯᱩᱭᱥᱟᱹ, ᱜᱟᱹᱰᱤ ᱜᱷᱚᱲᱟ ᱠᱟᱹᱴᱤᱡ ᱢᱮᱱᱟᱜ ᱛᱟᱠᱚᱣᱟ, ᱵᱚᱭᱚᱥ ᱫᱚ ᱵᱟᱭ ᱢᱮᱴᱟᱨᱟ, ᱥᱟᱠᱥᱮᱥ ᱴᱟᱠᱟ ᱯᱩᱭᱥᱟᱹ ᱜᱮ ᱢᱮᱴᱟᱨᱟᱭ᱾ ᱪᱮᱫᱟᱜ ᱥᱮ ᱜᱟᱯᱟ ᱠᱩᱲᱤ ᱜᱤᱫᱽᱨᱟᱹ ᱫᱩᱲᱩᱵ ᱠᱟᱛᱮ ᱡᱚᱢ ᱫᱟᱲᱮᱭᱟᱜ ᱢᱟ, ᱚᱱᱟ ᱚᱲᱟᱜ ᱨᱮ ᱨᱟᱡᱽ ᱫᱟᱲᱮᱭᱟᱜ ᱢᱟᱭ᱾ ᱚᱱᱟ ᱠᱷᱟᱹᱛᱤᱨ ᱛᱮ ᱡᱟᱶᱟᱭ ᱦᱟᱲᱟᱢᱚᱜ ᱨᱮᱦᱚᱸ ᱪᱚᱲᱤᱵᱚ, ᱠᱤᱱᱛᱩ ᱦᱟᱨᱟ ᱡᱩᱣᱟᱹᱱ, ᱢᱟᱱᱮ ᱵᱷᱚᱨᱯᱩᱨ ᱡᱩᱣᱟᱹᱱ ᱨᱮ ᱯᱟᱪᱷᱮ ᱦᱩᱭᱩᱜ ᱠᱟᱱᱟ ᱡᱟᱶᱟᱭ ᱜᱚᱡ ᱵᱟᱹᱜᱤᱭᱟᱭ ᱢᱟ, ᱚᱱᱟ ᱦᱚᱸ ᱢᱟᱱᱮ ᱨᱟᱡᱤ ᱜᱮ, ᱠᱤᱱᱛᱩ ᱦᱩᱭᱩᱜ ᱠᱟᱱᱟ ᱡᱟᱶᱟᱭ ᱥᱟᱠᱥᱮᱥ ᱠᱚᱜ ᱫᱚᱨᱠᱟᱨ, ᱴᱟᱠᱟ ᱯᱩᱭᱥᱟᱹ ᱛᱟᱦᱮᱸ ᱠᱚᱜ ᱛᱟᱭ ᱫᱚᱨᱠᱟᱨ, ᱥᱚᱨᱠᱟᱨᱤ ᱱᱚᱠᱨᱤ ᱛᱟᱦᱮᱸ ᱠᱚᱜ ᱛᱟᱭ ᱫᱚᱨᱠᱟᱨ᱾ ᱥᱳ ᱤᱧᱟᱹᱜ ᱢᱚᱛᱚ ᱨᱮ ᱴᱟᱠᱟ ᱯᱩᱭᱥᱟᱹ ᱡᱚᱢ ᱛᱮ ᱠᱤ ᱞᱟᱡ ᱵᱤᱜᱼᱟ ᱥᱮ ᱧᱟᱢ ᱠᱟᱛᱮ ᱠᱤ ᱞᱟᱡ ᱵᱤᱜᱼᱟ? ᱡᱚᱠᱷᱚᱱ ᱟᱡ ᱚᱠᱚᱭᱟᱜ ᱢᱮᱫᱦᱟ ᱧᱮᱞ ᱠᱟᱛᱮ ᱥᱟᱨᱟ ᱡᱤᱵᱚᱱ ᱚᱲᱟᱜ ᱫᱩᱣᱟᱹᱨ ᱨᱮ ᱥᱚᱝᱥᱟᱨᱟᱭ ᱦᱩᱱᱟᱹᱝ, ᱩᱱᱤᱜᱮ ᱡᱩᱫᱤ ᱟᱫᱷᱟ ᱫᱤᱱ ᱨᱮ ᱦᱚᱨᱟᱭᱟ, ᱛᱟᱦᱚᱞᱮ ᱠᱷᱟᱱ ᱩᱱᱤ ᱠᱩᱲᱤ ᱜᱤᱫᱽᱨᱟᱹ ᱪᱮᱫ ᱮ ᱚᱲᱟᱜ ᱫᱩᱣᱟᱹᱨ ᱫᱟᱲᱮᱭᱟᱜᱼᱟ ᱥᱟᱱᱛᱤ ᱛᱮ? ᱱᱚᱣᱟ ᱢᱟ ᱤᱧ ᱢᱟ ᱚᱠᱟ ᱞᱮᱠᱟ ᱪᱚᱧ ᱵᱩᱡᱷᱟᱹᱣᱮᱫᱼᱟ᱾ ᱵᱟᱭ ᱫᱟ ᱣᱮ, ᱞᱟᱹᱭ ᱨᱮᱱᱟᱜ ᱱᱚᱣᱟ ᱚᱨᱛᱷᱚ ᱛᱤᱧ ᱡᱮ ᱦᱩᱭᱩᱜ ᱠᱟᱱᱟ, ᱥᱟᱠᱥᱮᱥᱚᱜ ᱞᱟᱹᱜᱤᱫ ᱫᱚ ᱥᱚᱢᱚᱭ ᱞᱟᱜᱟᱜᱼᱟ, ᱟᱨ ᱢᱤᱫ ᱫᱷᱟᱣ ᱥᱟᱠᱥᱮᱥ ᱞᱮᱱᱠᱷᱟᱱ ᱫᱚ ᱵᱚᱭᱚᱥ ᱫᱚ ᱵᱟᱭ ᱧᱮᱞ ᱛᱟᱢᱟ᱾ ᱥᱳ ᱤᱧᱟᱹᱜ ᱞᱟᱹᱭ ᱨᱮᱱᱟᱜ ᱚᱨᱛᱷᱚ ᱯᱮ ᱵᱩᱡᱷᱟᱹᱣ ᱫᱟᱲᱮᱭᱟᱜ ᱠᱟᱱᱟ ᱡᱮ ᱦᱩᱭᱩᱜ ᱠᱟᱱᱟ ᱦᱟᱲᱟᱢ ᱡᱟᱢᱟᱭ ᱟᱨ ᱰᱟᱺᱜᱩᱣᱟᱹ, ᱢᱟᱱᱮ ᱦᱟᱨᱟ ᱨᱟᱠᱟᱵ ᱠᱩᱲᱤ ᱜᱤᱫᱽᱨᱟᱹ, ᱚᱱᱟ ᱤᱫᱤ ᱠᱟᱛᱮ ᱯᱷᱚᱨᱚᱠ ᱟᱞᱚᱯᱮ ᱤᱭᱟᱹᱭᱟ᱾ ᱟᱯᱮ ᱦᱚᱸ ᱚᱠᱚᱭ ᱠᱚ ᱵᱟᱠᱚ ᱵᱟᱯᱞᱟ ᱟᱠᱟᱱᱟ, ᱰᱟᱺᱜᱩᱣᱟᱹ ᱜᱮᱭᱟ ᱠᱚ, ᱵᱟᱯᱮ ᱵᱟᱯᱞᱟ ᱫᱟᱲᱮᱭᱟᱜ ᱠᱟᱱᱟ, ᱟᱯᱮ ᱦᱚᱸ ᱟᱨᱡᱟᱣ ᱠᱷᱮᱛᱨᱚ ᱨᱮ, ᱥᱚᱯᱷᱚᱞᱚᱜ ᱠᱷᱮᱛᱨᱚ ᱨᱮ ᱯᱷᱳᱠᱚᱥ ᱯᱮ᱾ ᱡᱟᱦᱟᱸ ᱛᱤᱥ ᱵᱟᱝ ᱡᱟᱦᱟᱸ ᱛᱤᱥ ᱟᱯᱮᱭᱟᱜ ᱥᱤᱨᱤᱭᱟᱞ ᱦᱚᱸ ᱞᱟᱜᱟᱜ ᱜᱮᱭᱟ ᱢᱮᱱᱛᱮ ᱱᱟᱦᱟᱜ ᱤᱧ ᱞᱟᱹᱭ ᱦᱚᱪᱚᱭᱟ᱾ ᱟᱨ ᱥᱟᱹᱨᱤ ᱠᱟᱛᱷᱟ ᱠᱟᱱᱟ ᱱᱚᱣᱟ ᱫᱚ᱾ ᱴᱟᱠᱟ ᱯᱩᱭᱥᱟᱹ ᱛᱟᱦᱮᱱᱟ ᱥᱮ, ᱡᱷᱚᱛᱚ ᱦᱚᱲ ᱡᱷᱚᱛᱚᱣᱟᱜ, ᱫᱩᱱᱤᱭᱟᱹ ᱨᱮᱱᱟᱜ ᱡᱷᱚᱛᱚᱣᱟᱜ ᱨᱟᱹᱥᱠᱟᱹᱢ ᱠᱤᱨᱤᱧ ᱫᱟᱲᱮᱭᱟᱜᱼᱟ᱾ ᱟᱨ ᱡᱩᱫᱤ ᱱᱚᱝᱠᱟ ᱡᱩᱣᱟᱹᱱᱮᱱ ᱛᱟᱨᱟᱢ ᱵᱟᱯᱞᱟᱭᱮᱱᱟ ᱠᱤ ᱵᱟᱹᱦᱩᱣᱟᱱᱟᱢ ᱠᱤ ᱠᱚ ᱵᱟᱯᱞᱟ ᱠᱮᱫ ᱢᱮᱭᱟ, ᱟᱨ ᱚᱱᱟ ᱤᱫᱤ ᱠᱟᱛᱮ ᱦᱚᱸ ᱥᱚᱠᱥᱮᱥ ᱮᱢ ᱧᱟᱢ ᱫᱟᱲᱮᱭᱟᱜᱼᱟ᱾ ᱠᱤᱱᱛᱩ ᱴᱷᱤᱠ ᱥᱚᱢᱚᱭ ᱨᱮ ᱨᱮᱸᱜᱮᱡ ᱢᱮ ᱡᱚᱠᱷᱚᱱ ᱡᱚᱢ ᱞᱟᱹᱠᱛᱤᱭᱟ᱾ ᱟᱨ ᱡᱚᱢ ᱵᱤ ᱪᱮᱛᱟᱱ ᱨᱮ ᱡᱟᱦᱟᱸ ᱛᱤᱱᱟᱹᱜ ᱵᱮᱥ ᱵᱮᱥᱟᱜ ᱡᱚᱢᱟᱜ ᱠᱚ ᱟᱹᱜᱩᱣᱟᱢ ᱨᱮᱦᱚᱸ ᱵᱟᱢ ᱡᱚᱢᱟ᱾ ᱮᱠᱡᱟᱠᱴᱞᱤ ᱡᱤᱵᱚᱱ ᱨᱮᱱᱟᱜ ᱢᱩᱞᱞᱚ ᱦᱚᱸ ᱚᱱᱟ ᱞᱮᱠᱟᱱᱟᱜ ᱜᱮ᱾ ᱵᱟᱯᱞᱟᱜ ᱥᱚᱢᱚᱭ ᱨᱮ ᱡᱩᱫᱤ ᱵᱟᱢ ᱵᱟᱯᱞᱟᱜᱼᱟ, ᱢᱮᱱᱠᱷᱟᱱ ᱫᱚ ᱚᱱᱟ ᱨᱮᱱᱟᱜ ᱚᱨᱛᱷᱚ ᱢᱟᱯᱮ ᱵᱟᱲᱟᱭ ᱜᱮᱭᱟ ᱡᱚᱛᱚ ᱦᱚᱲ ᱜᱮ᱾ ᱟᱫᱚ ᱠᱤ ᱦᱩᱭᱩᱜ ᱠᱟᱱᱟ, ᱥᱚᱯᱚᱲ ᱠᱟᱛᱮ ᱦᱟᱨᱟ ᱨᱟᱠᱟᱵ ᱠᱩᱲᱤ ᱜᱤᱫᱽᱨᱟᱹ, ᱦᱟᱲᱟᱢ ᱠᱚᱲᱟ, ᱟᱨ ᱚᱠᱚᱭ ᱠᱚ ᱡᱟᱹᱥᱛᱤ ᱟᱹᱰᱤ ᱜᱟᱱ ᱠᱚ ᱠᱚᱢᱮᱱᱴ ᱠᱟᱱᱟ ᱥᱮ ᱠᱤ ᱦᱩᱭᱩᱜ ᱠᱟᱱᱟ, ᱡᱟᱦᱟᱸᱭ ᱠᱚᱠᱚ ᱢᱮᱱᱟ ᱡᱮ ᱦᱩᱭᱩᱜ ᱠᱟᱱᱟ ᱦᱟᱱᱠᱟᱭᱮᱱᱟ, ᱱᱟᱝᱠᱟᱭᱮᱱᱟ, ᱯᱷᱟᱨᱱᱟᱭᱮᱱᱟ, ᱛᱩᱥᱠᱟᱹᱭᱮᱱᱟ᱾ ᱟᱠᱚ ᱴᱷᱮᱱ ᱡᱮᱛᱮ ᱵᱮᱲᱮ ᱱᱚᱣᱟ ᱥᱤᱪᱩᱭᱮᱥᱚᱱ ᱦᱤᱡᱩᱜᱼᱟ ᱥᱮ, ᱢᱤᱫᱴᱤᱡ ᱦᱟᱨᱟ ᱨᱟᱠᱟᱵ ᱠᱚᱲᱟ ᱜᱤᱫᱽᱨᱟᱹ ᱵᱟᱭ ᱥᱚᱯᱚᱲ ᱠᱚᱣᱟ, ᱚᱲᱟᱜ ᱫᱩᱣᱟᱹᱨ ᱴᱷᱤᱠ ᱴᱷᱟᱠ ᱵᱟᱭ ᱛᱟᱦᱮᱸ ᱛᱟᱭᱟ, ᱡᱟᱦᱟᱸ ᱛᱤᱱᱟᱹᱜ ᱪᱚᱨᱚᱠ ᱜᱮ ᱦᱩᱭᱮᱱ, ᱡᱟᱦᱟᱸ ᱛᱤᱱᱟᱹᱜ ᱚᱞᱚᱜ ᱯᱟᱲᱦᱟᱜ ᱜᱮ ᱦᱩᱭᱮᱱ, ᱠᱤᱱᱛᱩ ᱩᱱᱤ ᱴᱷᱮᱱ ᱩᱱᱤ ᱫᱚ ᱡᱟᱶᱟᱭ ᱞᱟᱹᱜᱤᱫ ᱫᱚ ᱵᱟᱠᱚ ᱨᱟᱡᱤᱜᱼᱟ ᱟᱨ ᱵᱟᱠᱚ ᱠᱩᱥᱤᱜᱼᱟ᱾ ᱢᱮᱱᱟᱠᱚ, "ᱵᱟᱝᱟ, ᱟᱞᱮ ᱫᱚ ᱪᱟᱹᱠᱨᱤ ᱠᱚᱲᱟ ᱜᱮᱞᱮ ᱯᱟᱱᱛᱮᱭᱮᱫ ᱠᱚᱣᱟ, ᱚᱠᱚᱭᱟᱜ ᱴᱟᱠᱟ ᱯᱩᱭᱥᱟᱹ ᱚᱲᱟᱜ ᱫᱩᱣᱟᱹᱨ ᱴᱷᱤᱠ ᱛᱟᱦᱮᱱ ᱛᱟᱠᱚᱣᱟ, ᱩᱱᱠᱩ ᱴᱷᱮᱱ ᱜᱮᱞᱮ ᱮᱢᱚᱜᱼᱟ᱾" ᱠᱤᱱᱛᱩ ᱢᱤᱫᱴᱤᱡ ᱦᱚᱲ ᱱᱤᱡᱮ ᱛᱮᱭᱟᱨᱮ ᱞᱟᱹᱜᱤᱫ ᱫᱚ ᱚᱠᱚᱭ ᱦᱚᱸ ᱵᱟᱠᱚ ᱠᱷᱚᱡᱚᱜᱼᱟ᱾ ᱛᱮᱬᱩ ᱟᱯᱮᱭᱟᱜ ᱢᱚᱛ ᱨᱮ ᱪᱮᱫ ᱠᱟᱱᱟ? ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱟᱦᱮᱱᱟᱹᱧ, ᱡᱚᱦᱟᱨ᱾